ᱪᱷᱳᱴᱤ ᱨᱟᱛ ᱵᱷᱟᱨ ᱱᱚᱰᱮ ᱯᱟᱲᱦᱟᱜ ᱠᱟᱱᱟᱭ ᱛᱟᱦᱮᱸᱫ᱾ ᱯᱮᱦᱞᱮ ᱴᱮᱵᱤᱞ ᱨᱮ ᱯᱟᱲᱦᱟᱜ ᱠᱟᱱᱟᱭ ᱛᱟᱦᱮᱸᱫ, ᱯᱷᱤᱨ ᱪᱮᱭᱟᱨ ᱥᱟᱦᱟ ᱠᱟᱛᱮ ᱱᱚᱰᱮ ᱜᱤᱛᱤᱡ ᱮᱱᱟᱭ᱾ ᱤᱧ ᱦᱚᱸ ᱠᱩᱴᱩᱨ ᱯᱩᱴᱩᱨ ᱜᱚᱴᱟ ᱧᱤᱫᱟᱹ ᱟᱸᱡᱚᱢ ᱠᱟᱱᱟ, ᱨᱤᱯᱤᱴ ᱠᱟᱨ ᱨᱮᱦᱤ ᱛᱷᱤ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱤᱧ ᱫᱚ ᱱᱤᱛᱚᱝ ᱫᱚ ᱩᱢ ᱠᱟᱛᱮ ᱦᱮᱡ ᱟᱠᱟᱱᱟᱹᱧ ᱟᱨ ᱱᱤᱛᱚᱝ ᱠᱚᱨᱟᱣ ᱞᱟᱹᱜᱤᱫ ᱤᱧ ᱥᱠᱤᱱ ᱠᱮᱭᱟᱨ᱾ ᱣᱮᱥᱮ ᱵᱷᱤᱰᱤᱭᱳ ᱫᱚ ᱤᱧ ᱮᱱᱟᱝ ᱨᱮᱜᱮ ᱮᱦᱚᱵ ᱟᱠᱟᱫᱟᱹᱧ, ᱛᱚ ᱢᱟ ᱟᱯᱮ ᱧᱮᱞ ᱦᱟᱛᱟᱲ ᱯᱮ, ᱤᱧ ᱛᱟᱵ ᱛᱟᱠ ᱥᱠᱤᱱ ᱠᱮᱭᱟᱨ ᱠᱟᱛᱮ ᱦᱤᱡᱩᱜ ᱠᱟᱹᱱᱟᱹᱧ᱾ ᱫᱤᱫᱤ ᱫᱚ ᱤᱥᱤᱱᱮᱜᱼᱟ ᱩᱛᱩ᱾ ᱟᱨ ᱱᱚᱰᱮ ᱞᱚᱞᱚᱭᱮᱜᱼᱟ ᱞᱮ ᱪᱟᱭ, ᱪᱟᱭ ᱧᱩᱭ ᱞᱟᱹᱜᱤᱫ ᱤᱧ᱾ ᱟᱨ ᱨᱩᱴᱤ ᱫᱚ ᱛᱟᱭᱱᱚᱢ ᱛᱮ ᱱᱟᱜ ᱤᱥᱤᱱᱟᱞᱮ, ᱩᱛᱩ ᱠᱚ ᱤᱥᱤᱱ ᱦᱩᱭ ᱠᱟᱛᱮ᱾ ᱛᱮᱦᱮᱧ ᱪᱮᱫ ᱥᱟᱵᱡᱮᱠᱴ ᱠᱟᱱᱟ ᱪᱷᱩᱴᱤ ᱛᱟᱢ? ᱯᱷᱤᱡᱤᱠᱥ᱾ ᱪᱮᱫ ᱞᱮᱠᱟ ᱯᱟᱲᱦᱟᱜ ᱠᱟᱱᱟᱢ? ᱴᱷᱤᱠ ᱜᱮ᱾ ᱵᱟᱲᱟᱭ, ᱤᱧ ᱠᱩᱠᱢᱩ ᱨᱮ ᱧᱮᱞ ᱞᱮᱱ ᱛᱟᱦᱮᱸᱫ ᱠᱤ ᱟᱢ ᱢᱤᱛᱟᱹᱧ ᱠᱟᱱᱟ, "ᱫᱤᱫᱤ, ᱯᱷᱩᱞ ᱢᱟᱨᱠᱥ ᱟᱭᱮᱜᱟ, ᱯᱷᱩᱞ ᱢᱟᱨᱠᱥ ᱟᱭᱮᱜᱟ᱾" ᱥᱟᱹᱨᱤ? ᱪᱚᱞᱚ, ᱤᱧᱟᱹᱜ ᱥᱚᱯᱱᱟ ᱥᱟᱪ ᱠᱟᱜ ᱢᱮ᱾ ᱦᱮᱸ ᱪᱮ, ᱯᱷᱩᱞ ᱢᱟᱨᱠᱥ ᱟᱹᱜᱩᱭ ᱢᱮ ᱯᱷᱤᱡᱤᱠᱥ ᱨᱮ᱾ ᱴᱷᱤᱠ᱾ ᱴᱷᱤᱠ ᱜᱮᱭᱟ, ᱟᱯᱮ ᱦᱚᱸ ᱡᱚᱛᱚ ᱚᱞ ᱫᱟ ᱵᱮᱥᱴ ᱢᱮᱛᱟᱭ ᱯᱮ, ᱴᱷᱤᱠ ᱜᱮᱭᱟ, ᱠᱚᱢᱮᱱᱴ ᱨᱮ᱾ ᱟᱨ ᱞᱟᱹᱭ ᱯᱮ ᱱᱚᱣᱟ ᱚᱠᱟ ᱥᱠᱩᱞ ᱨᱮᱭᱟᱜ ᱤᱭᱩᱱᱤᱯᱷᱚᱨᱢ ᱠᱟᱱᱟ᱾ ᱱᱮᱠᱥᱴ ᱵᱞᱚᱜ ᱨᱮᱢᱟ ᱦᱟᱸᱜ ᱞᱟᱹᱭ ᱟᱯᱮ ᱜᱤᱧ᱾ ᱟᱨ ᱰᱷᱟᱝ ᱰᱷᱟᱝ ᱟᱞᱮ ᱥᱚᱠᱛᱚ ᱥᱟᱰᱮ ᱠᱟᱱᱟ᱾ ᱠᱤᱭᱩᱸᱠᱤ ᱫᱤᱫᱤ ᱤᱥᱤᱱ ᱠᱟᱱᱟ ᱩᱛᱩ, ᱯᱩᱨᱟᱹ ᱰᱷᱟᱝ ᱰᱷᱟᱝ ᱥᱟᱰᱮᱭᱟᱜᱼᱟᱭ᱾ ᱟᱨ ᱱᱩᱭ ᱛᱟᱨᱮ ᱦᱮᱱᱰᱥᱚᱢ ᱵᱚᱭ, ᱩᱱᱤ ᱛᱮᱦᱮᱧ ᱡᱤᱢ ᱵᱟᱭ ᱪᱟᱞᱟᱜ ᱠᱟᱱᱟ ᱟᱨ ᱨᱟᱥᱠᱮ ᱡᱚᱡᱚᱢ ᱠᱟᱱᱟ ᱪᱟᱭ ᱥᱟᱶ᱾ ᱱᱚᱰᱮ ᱭᱟᱦᱟᱸ ᱟᱠᱮ ᱩᱥᱠᱚ ᱥᱟᱨᱟ ᱰᱟᱭᱮᱴ ᱮᱠᱫᱚᱢ ᱫᱟᱜ ᱨᱮ ᱵᱟᱦᱟᱣ ᱠᱟᱜᱼᱟᱭ᱾ ᱫᱤᱫᱤ ᱥᱮ ᱨᱩᱴᱤ ᱤᱥᱤᱱᱮᱜᱼᱟ ᱟᱨ ᱢᱮᱛᱟᱭ ᱠᱟᱹᱱᱟᱹᱧ, "ᱤᱧ ᱫᱚᱧ ᱜᱚᱲᱚ ᱟᱢᱟ", ᱮᱱᱠᱷᱟᱱ ᱫᱚ ᱢᱤᱛᱟᱹᱧ ᱠᱟᱱᱟ, "ᱟᱢ ᱫᱚ ᱦᱟᱸᱜ ᱵᱟᱢ ᱜᱟᱱᱟ᱾" ᱟᱨ ᱫᱤᱫᱤ ᱜᱟᱱᱮᱜᱼᱟᱭ ᱥᱮ ᱵᱟᱝᱜᱮ? ᱫᱤᱫᱤᱭᱟᱜ ᱜᱳᱞ ᱜᱳᱞ ᱨᱩᱴᱤ ᱜᱟᱱᱮᱜ ᱜᱮ᱾ ᱤᱧ ᱦᱚᱸ ᱱᱚᱝᱠᱟ ᱜᱮ ᱯᱷᱩᱞᱟᱹᱣ ᱦᱚᱪᱚᱭᱤᱧ᱾ ᱫᱤᱫᱤ ᱤᱧᱟᱹᱜ ᱵᱞᱚᱜ ᱵᱟᱭ ᱧᱮᱞᱟ᱾ ᱥᱟᱭᱟᱫ ᱤᱧᱟᱹᱜ ᱵᱞᱚᱜ ᱨᱮᱦᱚᱸ ᱵᱟᱹᱧ ᱫᱮᱠᱷᱟᱣ ᱟᱠᱟᱫ ᱱᱚᱝᱠᱟ, ᱠᱤᱭᱩᱸᱠᱤ ᱚᱠᱚᱭ ᱵᱷᱤᱰᱤᱭᱳ ᱞᱟᱹᱜᱤᱫ ᱜᱮ ᱵᱟᱹᱱᱩᱜ ᱠᱚᱣᱟ ᱥᱮ᱾ ᱦᱚᱸ, ᱛᱚ ᱥᱠᱤᱱ ᱠᱮᱭᱟᱨ ᱛᱤᱧ ᱦᱩᱭᱱᱟ᱾ ᱵᱟᱭ ᱦᱤᱡᱩᱜ ᱠᱟᱱᱟ, ᱥᱠᱤᱱ ᱠᱮᱭᱟᱨ ᱠᱚᱨᱟᱣ ᱞᱟᱹᱠᱛᱤ ᱜᱮ ᱠᱟᱱᱟ᱾ ᱦᱮᱸ, ᱛᱚ ᱱᱤᱛᱚᱝ ᱩᱢ ᱵᱟᱲᱟᱭᱮᱱᱟᱹᱧ ᱟᱨ ᱱᱤᱛᱚᱝ ᱟᱞᱮ ᱫᱚᱲᱦᱟ ᱵᱷᱟᱸᱰᱟᱱ ᱚᱲᱟᱜ ᱞᱮ ᱪᱟᱞᱟᱜ ᱞᱟᱹᱜᱤᱫ᱾ ᱡᱟᱦᱟᱸ ᱞᱮᱠᱟ ᱢᱟᱲᱟᱝ ᱵᱞᱚᱜ ᱨᱮ ᱧᱮᱞ ᱠᱮᱜᱼᱟ ᱯᱮ, ᱟᱹᱞᱤᱧ ᱵᱟᱹᱵᱩ ᱥᱮᱫ ᱞᱤᱧ ᱦᱮᱡ ᱟᱠᱟᱱᱟ ᱵᱷᱟᱸᱰᱟᱱ ᱚᱲᱟᱜ ᱪᱟᱞᱟᱣ ᱵᱟᱠᱷᱨᱟ᱾ ᱟᱨ ᱚᱸᱰᱮ ᱜᱮ ᱱᱤᱛᱚᱝ ᱱᱟᱦᱟᱜ ᱞᱮ ᱪᱟᱞᱟᱜ ᱠᱟᱱᱟ᱾ ᱛᱚ ᱱᱤᱛᱚᱝ ᱱᱟᱦᱟᱜ ᱪᱟᱞᱟᱜ ᱟᱞᱮ ᱵᱷᱟᱸᱰᱟᱱ ᱵᱟᱠᱷᱨᱟ᱾ ᱛᱚ ᱟᱹᱞᱤᱧ ᱦᱮᱡ ᱟᱠᱟᱱᱟᱞᱤᱧ ᱡᱷᱤᱛᱤᱠᱚᱲᱟ, ᱡᱷᱤᱛᱤᱠᱚᱲᱟ ᱨᱮ ᱦᱮᱱᱟᱜ ᱞᱤᱧᱟ᱾ ᱟᱨ ᱱᱚᱸᱰᱮ ᱠᱷᱚᱱ ᱥᱟᱶ ᱥᱟᱶ ᱡᱚᱛᱚ ᱦᱚᱲ ᱪᱟᱞᱟᱜ ᱟᱞᱮ ᱚᱸᱰᱮ ᱵᱷᱟᱸᱰᱟᱱ ᱚᱲᱟᱜ᱾ ᱮᱠᱪᱩᱭᱮᱞᱤ ᱵᱷᱟᱸᱰᱟᱱ ᱚᱲᱟᱜ ᱨᱮ ᱤᱧ ᱮᱠᱞᱟ ᱪᱮᱫ ᱞᱟᱹᱜᱤᱫ ᱦᱮᱡ ᱟᱠᱟᱱᱟᱹᱧ, ᱪᱤᱠᱟᱹᱛᱮ ᱠᱤ ᱢᱟ ᱦᱟᱸᱜ ᱧᱮᱞ ᱠᱮᱫᱮᱭᱟ ᱯᱮ, ᱯᱷᱨᱮᱠᱪᱟᱨ ᱟᱠᱟᱱᱟᱭ, ᱛᱚ ᱯᱞᱟᱥᱴᱟᱨ ᱞᱟᱜᱟᱣ ᱟᱠᱟᱱᱟ, ᱛᱚ ᱩᱱᱤ ᱩᱱᱟᱹᱜ ᱡᱷᱟᱹᱞ ᱴᱨᱟᱵᱷᱮᱞ ᱵᱟᱭ ᱥᱮᱱ ᱫᱟᱲᱮᱭᱟᱜᱼᱟ᱾ ᱟᱨ ᱵᱟᱵᱟ ᱦᱚᱸ ᱥᱟᱛ ᱨᱮᱦᱚᱸ ᱵᱟᱭ ᱦᱮᱡ ᱫᱟᱲᱮᱭᱟᱜᱼᱟ᱾ ᱛᱚ ᱚᱱᱟ ᱪᱤᱠᱟᱹ ᱤᱧ ᱜᱷᱟᱨ ᱠᱤ ᱵᱟᱹᱲᱤ ᱵᱮᱴᱤ ᱠᱟᱹᱱᱟᱹᱧ, ᱚᱱᱟ ᱪᱤᱠᱟᱹ ᱤᱧ ᱦᱮᱡ ᱦᱩᱭ ᱟᱹᱫᱤᱧᱟ ᱵᱷᱟᱸᱰᱟᱱ ᱚᱲᱟᱜ᱾ ᱪᱤᱠᱟᱹᱛᱮ ᱠᱤ ᱟᱞᱮ ᱜᱮ ᱱᱟᱦᱟᱜ ᱨᱟᱠᱟᱵ ᱠᱚᱣᱟᱞᱮ ᱯᱨᱚᱛᱷᱚᱢ ᱫᱷᱟᱣ ᱜᱷᱟᱴ ᱨᱮᱫᱚ, ᱛᱚ ᱚᱱᱟ ᱞᱟᱹᱜᱤᱫ ᱟᱹᱞᱤᱧ ᱦᱮᱡ ᱮᱱᱟᱞᱤᱧ᱾ ᱛᱚ ᱛᱮᱦᱮᱧ ᱫᱚ ᱠᱟᱱᱟ ᱡᱚᱢ ᱧᱩ, ᱫᱚᱥᱟᱨ ᱦᱤᱞᱳᱜ ᱛᱟᱦᱮᱱᱟ ᱪᱮ ᱵᱷᱟᱸᱰᱟᱱᱟᱜ ᱡᱚᱢ ᱧᱩ, ᱛᱚ ᱚᱸᱰᱮ ᱜᱮ ᱪᱟᱞᱟᱜ ᱠᱟᱱᱟᱞᱮ᱾ ᱛᱚ ᱤᱧ ᱥᱟᱯᱲᱟᱣ ᱦᱩᱭᱱᱟᱹᱧ, ᱟᱨ ᱛᱮᱦᱮᱧ ᱫᱚ ᱢᱟᱢᱚ ᱫᱚ ᱵᱟᱝᱟ, ᱛᱮᱦᱮᱧ ᱫᱚ ᱡᱷᱤ ᱪᱟᱞᱟᱜ ᱠᱟᱱᱟᱭ᱾ ᱟᱨ ᱛᱮᱦᱮᱧ ᱫᱚ ᱚᱴᱳ ᱛᱮ ᱪᱟᱞᱟᱜ ᱠᱟᱱᱟᱞᱮ because of ᱡᱷᱤᱡ ᱱᱤ ᱯᱨᱚᱵᱞᱮᱢ᱾ ᱟᱨ ᱪᱚᱞᱚ ᱤᱧ ᱫᱚ ᱫᱮᱡ ᱮᱱᱟᱹᱧ, ᱟᱨ ᱵᱟᱹᱠᱤ ᱠᱚᱫᱚ ᱱᱤᱛᱚᱝ ᱦᱚᱸ ᱥᱟᱯᱲᱟᱜ ᱠᱟᱱ ᱜᱮᱭᱟ, ᱥᱟᱯᱲᱟᱣ ᱫᱚ ᱵᱟᱝᱟ, ᱞᱮᱴ ᱛᱮᱠᱚ ᱚᱰᱚᱠᱚᱜ ᱠᱟᱱᱟ᱾ ᱛᱚ ᱱᱩᱭ ᱚᱰᱚᱠ ᱮᱱᱟᱭ ᱫᱤᱫᱤ, ᱚᱱᱟ ᱛᱟᱭᱚᱢ ᱨᱮ ᱪᱷᱳᱴᱮ ᱪᱷᱳᱴᱮ ᱵᱟᱪᱪᱮ ᱛᱟᱞᱮ ᱚᱰᱚᱠ ᱮᱱᱟ ᱠᱤᱱ᱾ ᱟᱨ ᱱᱤᱛᱚᱝ ᱪᱮ ᱫᱟᱜ ᱦᱚᱸ ᱦᱤᱡᱩᱜ ᱞᱟᱹᱜᱤᱫ, ᱟᱨ ᱡᱟᱦᱟᱸ ᱞᱮᱠᱟ ᱟᱞᱮ ᱞᱮ ᱥᱮᱴᱮᱨᱮᱱᱟ ᱪᱮ ᱚᱱᱠᱟ ᱜᱮ ᱧᱮᱞ ᱯᱮ ᱫᱟᱜ ᱧᱩᱨ ᱮᱦᱚᱵ ᱠᱮᱜᱼᱟᱭ᱾ ᱟᱸᱡᱚᱢ ᱫᱟᱲᱮᱭᱟᱜ ᱠᱟᱱ ᱠᱷᱟᱱ ᱯᱮ ᱟᱸᱡᱚᱢ ᱯᱮ, ᱥᱟᱹᱨᱤ ᱥᱟᱹᱨᱤ ᱫᱟᱜ ᱧᱩᱨ ᱮᱫ ᱛᱟᱦᱮᱸᱫ᱾ ᱟᱨ ᱛᱟᱭᱚᱢ ᱛᱮᱫᱚ ᱥᱚᱠᱛᱚ ᱧᱩᱨ ᱠᱟᱫᱼᱟ, ᱢᱟᱱᱮ ᱤᱱᱟᱹᱜ ᱧᱩᱨ ᱠᱟᱫᱼᱟ ᱠᱤ ᱞᱚᱥᱚᱫ ᱪᱟᱵᱟᱭᱮᱱᱟ ᱯᱩᱨᱟᱹ ᱨᱟᱪᱟ ᱜᱮ᱾ ᱤᱧ ᱢᱟ ᱛᱮᱦᱮᱧ ᱫᱷᱟᱹᱵᱤᱡ ᱵᱟᱹᱧ ᱴᱷᱤᱠᱟᱹ ᱟᱠᱟᱫ ᱠᱤ ᱵᱷᱟᱸᱰᱟᱱ ᱚᱲᱟᱜ ᱨᱮᱭᱟᱜ ᱞᱮᱴᱚ ᱪᱮᱫ ᱞᱟᱹᱜᱤᱫ ᱤᱱᱟᱹᱜ ᱥᱤᱵᱤᱞᱟ, ᱟᱨ ᱚᱸᱰᱮ ᱥᱮ ᱡᱩᱴᱤᱧ ᱦᱚᱸ ᱵᱟᱠᱚ ᱮᱢᱚᱜᱼᱟ᱾ ᱟᱨ ᱦᱚᱞᱟ ᱠᱷᱚᱱ ᱪᱮᱫ ᱢᱤᱫᱴᱟᱝ ᱡᱤᱱᱤᱥ ᱤᱧ ᱧᱮᱞ ᱟᱠᱟᱫ, ᱵᱟᱲᱟᱭ ᱯᱮ? ᱚᱱᱮ ᱚᱱᱟ ᱵᱟᱦᱟ, ᱟᱯᱮ ᱡᱩᱫᱤ ᱯᱮ ᱴᱷᱤᱠᱟᱹᱭ ᱠᱷᱟᱡ ᱫᱚ, ᱦᱟᱯᱮ ᱫᱮᱠᱷᱟᱣ ᱟᱯᱮ ᱠᱟᱹᱱᱟᱹᱧ, ᱞᱚᱥᱚᱫ ᱟᱠᱟᱱᱟ᱾ ᱱᱚᱜᱼᱚ ᱱᱟ ᱵᱟᱦᱟ ᱴᱷᱤᱠᱟᱹ ᱟᱠᱟᱫ ᱯᱮ? ᱱᱚᱜᱼᱚ ᱱᱟ ᱵᱟᱦᱟ ᱤᱧ ᱩᱭᱦᱟᱹᱨᱮᱜ ᱟᱹᱧ, ᱜᱤᱫᱽᱨᱟᱹ ᱡᱚᱠᱷᱚᱡ ᱪᱮ ᱟᱞᱮ ᱚᱲᱟᱜ ᱥᱩᱨ ᱨᱮᱜᱮ ᱱᱚᱝᱠᱟᱱᱟᱜ ᱥᱚᱠᱛᱚ ᱵᱟᱦᱟᱜ ᱛᱟᱦᱮᱸᱫ᱾ ᱛᱚ ᱱᱚᱜᱼᱚ ᱱᱟ ᱵᱟᱦᱟ ᱱᱤᱱᱠᱟ ᱜᱚᱫ ᱠᱟᱛᱮᱫ ᱱᱤᱱᱟᱹ ᱪᱮᱯᱮᱡᱟᱞᱮ ᱛᱟᱦᱮᱸᱫ, ᱟᱨ ᱱᱚᱣᱟ ᱪᱮᱯᱮᱡᱟᱢ ᱥᱮ ᱮᱱᱠᱷᱟᱱ ᱫᱚ ᱦᱮᱲᱮᱢ ᱜᱮ ᱵᱩᱡᱷᱟᱹᱜᱼᱟ᱾ ᱚᱱᱟ ᱠᱟᱱ ᱜᱮᱭᱟ ᱯᱟᱞᱮᱫ᱾ ᱱᱚᱜᱼᱚᱭ ᱛᱟᱨᱟ ᱚᱱᱟ ᱵᱟᱦᱟ, ᱤᱧ ᱱᱚᱣᱟ ᱚᱱᱟ ᱜᱮ ᱠᱟᱱᱟ, ᱦᱮᱲᱮᱢ ᱠᱟᱱᱟ᱾ ᱯᱟᱹᱪᱷᱞᱟᱹ ᱥᱮᱫ ᱨᱮ ᱱᱤᱝᱠᱟᱹ ᱤᱭᱟᱹ ᱠᱷᱟᱱ ᱫᱚᱢ ᱪᱚᱯᱚᱡᱟᱢ ᱥᱮ ᱮᱱᱠᱷᱟᱱ ᱫᱚ ᱦᱮᱲᱮᱢ ᱜᱮᱭᱟ ᱱᱚᱣᱟ᱾ ᱦᱮᱲᱮᱢ ᱠᱟᱱᱟ᱾ ᱡᱟᱦᱟᱸ ᱪᱤᱠᱟᱹᱜ ᱠᱷᱟᱱ ᱦᱟᱸᱜ, ᱱᱚᱣᱟ ᱫᱚ ᱤᱧᱟᱹᱜ ᱞᱟᱥᱴ ᱵᱞᱚᱜ᱾ ᱟᱨ ᱡᱟᱦᱟᱸ ᱞᱮᱠᱟ ᱢᱟᱲᱟᱝ ᱤᱧ ᱞᱟᱹᱭᱟᱫ ᱯᱮᱭᱟ ᱠᱤ ᱚᱱᱛᱮᱱᱟᱜ ᱵᱷᱟᱸᱰᱟᱱ ᱫᱚ ᱟᱹᱰᱤ ᱵᱷᱤᱱᱟᱹ ᱧᱚᱜ ᱜᱮᱭᱟ᱾ ᱛᱚ ᱟᱞᱮ ᱪᱟᱞᱟᱣ ᱠᱟᱱᱟᱞᱮ ᱛᱤᱠᱤᱱ ᱫᱟᱠᱟ ᱡᱚᱢ ᱵᱟᱠᱷᱨᱟ, ᱵᱟᱠᱤ ᱟᱞᱮ ᱱᱚᱣᱟ ᱫᱟᱠᱟ ᱡᱚᱢᱮᱜᱼᱟ ᱞᱮ ᱟᱹᱭᱩᱵ 6:30 ᱵᱟᱡᱮ ᱞᱮᱠᱟ᱾ ᱟᱨ ᱚᱸᱰᱮ ᱡᱤᱞ ᱩᱛᱩ ᱦᱚᱸ ᱛᱟᱦᱮᱸ ᱞᱮᱱᱟ ᱛᱟᱦᱮᱸᱫ, ᱟᱨ ᱡᱤᱞ ᱩᱛᱩ ᱚᱱᱟ ᱥᱤᱵᱤᱞ ᱠᱟᱱᱟ᱾ ᱮᱱᱠᱷᱟᱱ ᱟᱹᱞᱤᱧ ᱫᱚ ᱡᱩᱴᱤᱡ ᱞᱤᱧ ᱠᱚᱭᱮᱫ ᱠᱚᱣᱟ ᱥᱮ, ᱮᱱᱠᱷᱟᱱ ᱡᱷᱤ ᱫᱚ ᱮᱜᱮᱨ ᱟᱹᱞᱤᱧ ᱠᱟᱱᱟ, "ᱡᱤᱞ ᱵᱟᱹᱵᱤᱱ ᱧᱮᱞ ᱟᱠᱟᱫ ᱞᱮᱠᱟ ᱡᱩᱴᱤᱡ ᱵᱤᱱ ᱠᱚᱭ ᱟᱠᱚ ᱠᱟᱱᱟ", ᱟᱨ ᱚᱸᱰᱮ ᱡᱩᱴᱤᱡ ᱵᱟᱠᱚ ᱮᱢᱚᱜ ᱠᱟᱱᱟ ᱛᱟᱦᱮᱸᱫ ᱞᱤᱴᱟᱨᱟᱞᱤ᱾ ᱟᱨ ᱱᱤᱛᱚᱝ ᱪᱮᱫ ᱟᱹᱞᱤᱧ ᱚᱸᱰᱮ ᱵᱟᱦᱨᱮ ᱥᱮᱫ ᱪᱟᱞᱟᱣ ᱱᱟᱞᱤᱧ ᱢᱟᱨᱠᱮᱴ ᱥᱮᱫ, ᱛᱚ ᱱᱚᱜᱼᱚ ᱱᱚᱣᱟ ᱤᱧ ᱫᱚ ᱱᱟᱣᱟ ᱜᱮ ᱧᱮᱞ ᱠᱮᱜᱼᱟᱹᱧ, ᱢᱚᱛᱞᱚᱵ ᱤᱧᱟᱹᱜ ᱱᱚᱡᱚᱨ ᱨᱮᱫᱚ ᱱᱚᱣᱟ ᱢᱟᱲᱟᱝ ᱫᱷᱟᱣ ᱜᱮ ᱧᱮᱞᱮᱜ ᱟᱹᱧ, ᱛᱚ ᱤᱧ ᱱᱚᱣᱟ ᱠᱤᱨᱤᱧ ᱛᱟᱨᱟ ᱠᱮᱜᱼᱟᱹᱧ᱾ ᱱᱚᱣᱟ ᱫᱚ ᱟᱭᱤᱥᱠᱨᱤᱢ ᱠᱟᱢ ᱥᱮᱱᱰᱣᱤᱪ ᱠᱟᱱᱟ᱾ ᱚᱠᱚᱭ ᱠᱚ ᱡᱚᱢ ᱵᱤᱰᱟᱹᱣ ᱟᱠᱟᱫ ᱯᱮ ᱠᱟᱹᱡ ᱞᱟᱹᱭ ᱧᱚᱜ ᱯᱮ, ᱤᱧ ᱢᱟ ᱯᱨᱚᱛᱷᱚᱢ ᱫᱷᱟᱣ ᱡᱚᱢ ᱞᱟᱹᱜᱤᱫ ᱤᱧ᱾ ᱟᱨ ᱚᱪᱚᱜ ᱠᱟᱛᱮ ᱫᱚ ᱱᱚᱣᱟ ᱫᱚ ᱱᱚᱝᱠᱟ ᱨᱮᱭᱟᱲ ᱜᱮ, ᱨᱮᱭᱟᱲ ᱜᱮ ᱧᱮᱞᱚᱜ ᱠᱟᱱᱟ᱾ ᱱᱚᱣᱟ ᱯᱮᱥᱴᱨᱤ ᱛᱟᱞᱮ ᱪᱟᱨ ᱡᱚᱱ, ᱪᱟᱨᱚ᱾ ᱪᱷᱳᱴᱤ ᱫᱚ ᱡᱟᱹᱯᱤᱫᱮᱭᱟ᱾ ᱟᱯᱮ ᱵᱟᱲᱟᱭ ᱯᱮ ᱜᱚᱴᱟ ᱧᱤᱫᱟᱹ ᱯᱟᱲᱦᱟᱣ ᱟᱠᱟᱱᱟᱭ, ᱡᱟᱹᱯᱤᱫ ᱥᱟᱱᱟᱭᱮ ᱠᱟᱱᱟ ᱛᱟᱦᱮᱸᱫ, ᱞᱮᱠᱤᱱ ᱯᱮᱥᱴᱨᱤ ᱥᱩᱝ ᱟᱸᱡᱚᱢ ᱛᱮ ᱵᱮᱨᱮᱫ ᱮᱱᱟᱭ᱾ ᱢᱤᱫ ᱞᱮᱛᱟᱲ ᱠᱤᱱ ᱱᱮᱭᱟᱜᱼᱟ ᱱᱩᱠᱤᱱ᱾ ᱟᱨ ᱢᱤᱫᱴᱟᱝ ᱡᱤᱱᱤᱥ ᱞᱟᱹᱭ ᱟᱯᱮ ᱠᱟᱹᱱᱟᱹᱧ, ᱱᱩᱱᱩ ᱧᱮᱞᱮ ᱠᱟᱱᱟ ᱯᱮ ᱥᱮ? ᱡᱚᱛᱚ ᱠᱷᱚᱱᱟᱜ ᱪᱷᱳᱴᱟ ᱜᱮᱭᱟᱭ ᱛᱟᱞᱮ, ᱡᱚᱛᱚ ᱠᱷᱚᱱ᱾ ᱱᱩᱱᱩ ᱧᱮᱞ ᱛᱮᱫᱚ ᱵᱟᱭ ᱧᱮᱞᱚᱜ ᱠᱟᱱᱟ, ᱵᱟᱴ ᱪᱷᱳᱴᱟ ᱜᱮᱭᱟ, ᱪᱷᱳᱴᱤ ᱠᱷᱚᱱ ᱦᱚᱸ ᱪᱷᱳᱴᱟ ᱜᱮᱭᱟᱭ᱾ ᱭᱮᱥ᱾ ᱦᱟᱸ, ᱭᱮ ᱪᱷᱳᱴᱤ, ᱭᱮ ᱪᱷᱳᱴᱟ᱾ ᱦᱟᱭ ᱪᱷᱳᱴᱮ᱾ ᱦᱟᱭ ᱵᱟᱲᱮ᱾ ᱪᱷᱳᱴᱮ ᱢᱤᱭᱟ, ᱪᱷᱳᱴᱮ ᱢᱤᱭᱟ, ᱵᱟᱲᱮ ᱢᱤᱭᱟ, ᱵᱟᱲᱮ ᱢᱤᱭᱟ᱾ ᱵᱟᱝᱟ, ᱵᱟᱲᱮ ᱢᱤᱭᱟ, ᱵᱟᱲᱮ ᱢᱤᱭᱟ ᱛᱚ ᱥᱩᱵᱦᱟᱱ ᱟᱞᱞᱟᱦ᱾ ᱦᱟᱸ, ᱴᱷᱤᱠ ᱦᱮ᱾ ᱡᱚᱠᱷᱚᱱ ᱚᱸᱰᱮ ᱦᱮᱡ ᱟᱠᱟᱱᱟ ᱥᱮ, ᱟᱡᱨᱮᱱ ᱜᱟᱛᱮ ᱩᱱᱟᱹᱜ ᱠᱚ ᱯᱷᱳᱱ ᱟᱭ ᱠᱟᱱᱟ, ᱩᱱᱟᱹᱜ ᱠᱚ ᱯᱷᱳᱱ ᱟᱭ ᱠᱟᱱᱟ, ᱩᱱᱟᱹᱜ ᱠᱚ ᱯᱷᱳᱱ ᱟᱭ ᱠᱟᱱᱟ᱾ ᱟᱨ ᱢᱤᱫᱴᱟᱝ ᱤᱧ ᱧᱮᱞᱤᱧ ᱯᱮ, ᱯᱩᱪᱷᱤ ᱛᱟᱠ ᱱᱟᱦᱤ ᱢᱮᱨᱮ ᱠᱚ, ᱚᱠᱟᱨᱮ ᱦᱮᱱᱟᱢᱟ, ᱚᱠᱟᱨᱮ ᱫᱚ ᱵᱟᱝᱟ᱾ ᱦᱮᱸ, ᱴᱷᱤᱠ ᱜᱮᱭᱟ᱾ ᱠᱮᱥᱤ ᱫᱳᱥᱛ ᱦᱮ ᱢᱮᱨᱤ᱾ ᱥᱟᱹᱨᱤ ᱜᱮ ᱮᱠᱫᱚᱢ᱾ ᱯᱩᱪᱷᱟᱹ ᱜᱮ ᱵᱟᱭ ᱯᱩᱪᱷᱟᱹ ᱵᱟᱲᱟᱧᱟ᱾ ᱫᱟᱭᱟ ᱜᱮ᱾ ᱪᱩᱯ᱾ ᱟᱨ ᱤᱧ ᱜᱮ ᱠᱩᱞᱤᱧ ᱢᱮ, ᱚᱠᱟᱨᱮ ᱦᱮᱱᱟᱹᱧᱟ? ᱟᱨᱮ ᱵᱟᱵᱟ, बस एक दूसरे को रील भेजते रहते हैं, उससे ज्यादा कुछ नहीं करते हम लोग। नहीं। कैसी दोस्त है मेरी सच में। तुम मेरे साथ। ᱳᱠᱮ, ᱛᱚ ᱵᱷᱟᱸᱰᱟᱱ ᱚᱲᱟᱜ ᱨᱮ ᱰᱮᱡᱟᱨᱴ ᱫᱚ ᱵᱟᱝ ᱧᱟᱢᱚᱜᱼᱟ᱾ ᱟᱨ ᱪᱮᱠᱟ ᱵᱷᱟᱸᱰᱟᱱ ᱚᱲᱟᱜ ᱠᱷᱚᱱ ᱨᱩᱣᱟᱹᱲ ᱦᱮᱡ ᱠᱟᱛᱮ ᱤᱧ ᱟᱨ ᱫᱤᱫᱤ ᱫᱚ ᱢᱟᱨᱠᱮᱴ ᱪᱟᱞᱟᱣ ᱮᱱᱟᱞᱤᱧ ᱟᱨ ᱱᱚᱣᱟ ᱯᱮᱥᱴᱨᱤ ᱟᱨ ᱟᱭᱤᱥᱠᱨᱤᱢ ᱠᱚ ᱠᱤᱨᱤᱧ ᱟᱹᱜᱩ ᱠᱮᱜᱼᱟ ᱞᱤᱧ᱾ ᱟᱨ ᱚᱱᱟᱜᱮ ᱟᱞᱮ ᱡᱚᱡᱚᱢ ᱠᱟᱱᱟᱞᱮ᱾ ᱟᱨ ᱵᱟᱰᱟᱭ ᱯᱮ, ᱡᱟᱦᱟᱸ ᱨᱮ ᱠᱟᱡᱤᱱᱥ ᱧᱟᱯᱟᱢ ᱠᱚᱜᱼᱟ ᱠᱚ, ᱛᱚ ᱚᱸᱰᱮ ᱪᱮᱫ ᱠᱚ ᱦᱩᱭᱩᱜᱼᱟ, ᱛᱚ ᱟᱯᱮ ᱧᱮᱞ ᱫᱟᱲᱮᱭᱟᱜ ᱠᱟᱱᱟ ᱯᱮ ᱵᱷᱤᱰᱤᱭᱳ ᱨᱮ᱾ ᱟᱨ ᱱᱚᱣᱟ ᱡᱟ ᱨᱮᱯᱟᱨ ᱛᱟᱦᱮᱸ ᱞᱮᱱᱟ ᱥᱮ ᱡᱟᱦᱟᱸ ᱨᱮ ᱯᱮᱥᱴᱨᱤ ᱟᱹᱜᱩ ᱞᱮᱫᱟ ᱞᱮ, ᱚᱱᱟ ᱛᱮᱜᱮ ᱟᱞᱮ ᱨᱤᱭᱩᱡᱽ ᱮᱜᱼᱟ ᱞᱮ ᱟᱨ ᱚᱱᱟ ᱨᱮᱜᱮ ᱦᱟᱹᱴᱤᱧ ᱠᱟᱛᱮ ᱟᱞᱮ ᱡᱚᱢ ᱞᱟᱹᱜᱤᱫ ᱞᱮ᱾ ᱛᱚ ᱵᱟᱥ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱷᱞᱚᱜ᱾ ᱟᱥᱟᱧ ᱟᱯᱮ ᱠᱩᱥᱤᱭᱟᱫᱼᱟ ᱯᱮ, ᱡᱩᱫᱤ ᱠᱩᱥᱤᱭᱟᱫᱼᱟ ᱯᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱨᱟ ᱠᱟᱜ ᱯᱮ᱾